Santali Special, sponsored by Nature Pure, rice bran oil and mustard oil, 100% natural and 100% healthy. Co-sponsored by Kalyani Fish Feed, faster growth and maximum farming profits. ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱟᱛᱩ ᱨᱮ ᱠᱟᱨᱮᱱᱴ ᱵᱟᱝ ᱠᱚ ᱟᱲᱟᱜᱮᱫ ᱠᱟᱱ ᱠᱷᱟᱹᱛᱤᱨ ᱛᱮ ᱯᱟᱣᱟᱨ ᱚᱯᱷᱤᱥ ᱨᱮ ᱪᱟᱞᱟᱣ ᱠᱟᱛᱮ ᱨᱟᱹᱜᱤ ᱠᱚ ᱥᱚᱫᱚᱨ ᱟᱠᱟᱫᱟ ᱟᱨ ᱚᱱᱟ ᱥᱟᱶ ᱥᱟᱶᱛᱮ ᱚᱲᱟᱜ ᱦᱚᱸᱠᱚ ᱠᱩᱞᱩᱯ ᱮᱥᱮᱫ ᱟᱠᱟᱫᱟ ᱟᱛᱩ ᱨᱮᱱ ᱦᱚᱲ ᱠᱚ᱾ ᱟᱨ ᱴᱷᱤᱠ ᱱᱚᱝᱠᱟᱱᱟᱜ ᱢᱤᱫᱴᱟᱝ ᱦᱟᱦᱟᱲᱟᱜ ᱪᱤᱛᱟᱹᱨ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱨᱚᱧᱡᱤᱭᱟ ᱵᱞᱚᱠ ᱨᱮᱱᱟᱜ ᱠᱤᱪᱷᱩ ᱜᱟᱱ ᱟᱛᱩ ᱨᱮ᱾ ᱢᱮᱱᱫᱚ ᱠᱤᱪᱷᱩ ᱜᱟᱱ ᱟᱛᱩ ᱨᱮ ᱟᱭᱢᱟ ᱫᱤᱱ ᱠᱷᱚᱱᱟᱜ ᱤᱞᱮᱠᱴᱨᱤᱠ ᱵᱟᱹᱱᱩᱜ ᱟᱠᱟᱫᱟ᱾ ᱟᱨ ᱱᱚᱣᱟ ᱵᱟᱵᱚᱛ ᱛᱮᱜᱮ ᱱᱚᱣᱟ ᱵᱤᱨᱩᱫᱷ ᱥᱚᱫᱚᱨ ᱚᱠᱛᱚ ᱨᱮ ᱟᱭᱢᱟ ᱜᱟᱱ ᱟᱛᱩ ᱨᱮᱱ ᱦᱚᱲ ᱥᱮᱴᱮᱨ ᱠᱚ ᱛᱟᱦᱮᱸ ᱟᱠᱟᱱᱟ᱾ ᱵᱤᱡᱽᱞᱤ ᱢᱟᱨᱥᱟᱞ ᱵᱟᱝ ᱠᱷᱟᱹᱛᱤᱨ ᱛᱮ ᱦᱚᱲ ᱠᱚ ᱯᱟᱲᱟᱣ ᱟᱠᱟᱱᱟ ᱟᱹᱰᱤ ᱦᱚᱨᱚᱵᱚᱨᱚ ᱨᱮ᱾ ᱟᱛᱳ ᱴᱚᱞᱟ ᱨᱮᱱ ᱯᱟᱹᱴᱷᱩᱣᱟᱹ ᱜᱤᱫᱽᱨᱟᱹ ᱠᱚᱫᱚ ᱦᱩᱱᱟᱹᱝ ᱱᱤᱭᱟᱹ ᱦᱚᱭ ᱞᱚᱞᱚ ᱚᱠᱛᱚ ᱥᱤᱧ ᱧᱤᱫᱟᱹ ᱵᱟᱝ ᱠᱚ ᱡᱟᱹᱯᱤᱫ ᱫᱟᱲᱮᱭᱟᱜ ᱠᱟᱱᱟ᱾ ᱠᱟᱛᱷᱟ ᱞᱮᱠᱟᱛᱮ ᱵᱟᱲᱟᱭᱚᱜ ᱠᱟᱱᱟ, ᱠᱤᱪᱷᱩ ᱜᱟᱱ ᱟᱛᱳ ᱨᱮ 15 ᱫᱤᱱ ᱠᱷᱚᱱᱟᱜ ᱞᱟᱭᱤᱱ ᱵᱟᱹᱱᱩᱜ ᱟᱠᱟᱫᱟ᱾ ᱚᱱᱟ ᱠᱷᱟᱹᱛᱤᱨ ᱦᱚᱲ ᱫᱚ ᱟᱹᱰᱤ ᱨᱟᱹᱜᱤ ᱠᱚ ᱥᱚᱫᱚᱨ ᱠᱮᱫᱟ᱾ ᱱᱚᱣᱟ ᱪᱤᱛᱟᱹᱨ ᱫᱚ ᱧᱮᱞ ᱮᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱟᱨᱟᱱᱡᱤᱭᱟ ᱵᱞᱚᱠ ᱨᱮ ᱢᱮᱱᱟᱜ ᱟᱠᱟᱫ ᱥᱟᱨᱟᱝᱜᱚᱜᱚᱰᱟ ᱯᱚᱧᱪᱟᱭᱮᱛ ᱟᱨ ᱵᱟᱱᱫᱮᱣᱞᱤᱭᱟ ᱯᱚᱧᱪᱟᱭᱮᱛ ᱨᱮ᱾ ᱵᱟᱲᱟᱭᱚᱜ ᱠᱟᱱᱟ, ᱚᱱᱟ ᱯᱚᱧᱪᱟᱭᱮᱛ ᱨᱮᱫᱚ 15 ᱫᱤᱱ ᱠᱷᱚᱱ ᱞᱟᱭᱤᱱ ᱵᱟᱹᱱᱩᱜ ᱟᱠᱟᱫᱟ᱾ ᱞᱟᱭᱤᱱ ᱚᱯᱷᱤᱥ ᱨᱮ ᱦᱚᱲ ᱠᱚ ᱪᱟᱞᱟᱜ ᱠᱟᱱᱟ, ᱩᱱᱠᱩ ᱫᱚ ᱦᱟᱯᱮ ᱦᱟᱯᱮ ᱛᱮᱜᱮ ᱠᱚ ᱦᱚᱲ ᱠᱚ ᱵᱩᱡᱷᱟᱹᱣ ᱠᱚ ᱠᱟᱱᱟ᱾ ᱢᱤᱫ ᱫᱤᱱ ᱵᱟᱨ ᱫᱤᱱ ᱚᱱᱠᱟ ᱪᱟᱞᱟᱣᱮᱱ ᱠᱷᱟᱱ 15 ᱫᱤᱱ ᱛᱟᱭᱚᱢ ᱦᱚᱲ ᱫᱚ ᱟᱹᱰᱤ ᱛᱮᱫ ᱜᱮᱠᱚ ᱨᱟᱹᱜᱤᱭᱮᱱᱟ᱾ ᱟᱨ ᱡᱟᱦᱟᱸ ᱴᱷᱮᱱ ᱚᱱᱟ ᱯᱟᱣᱟᱨ ᱚᱯᱷᱤᱥ ᱢᱮᱱᱟᱜ ᱟᱠᱟᱫᱟ, ᱚᱸᱰᱮ ᱟᱛᱳ ᱨᱮᱱ ᱥᱟᱱᱟᱢ ᱦᱚᱲ ᱠᱚ ᱪᱟᱞᱟᱣᱮᱱᱟ ᱟᱨ ᱨᱟᱹᱜᱤ ᱠᱚ ᱥᱚᱫᱚᱨ ᱠᱮᱫᱟ᱾ ᱦᱚᱲ ᱠᱚᱣᱟᱜ ᱠᱟᱛᱷᱟ ᱫᱚ ᱱᱚᱣᱟ ᱜᱮ, ᱡᱟᱦᱟᱸ ᱦᱚᱭ ᱞᱚᱞᱚ ᱚᱠᱛᱚ ᱧᱤᱫᱟᱹ ᱦᱚᱸ ᱞᱟᱭᱤᱱ ᱵᱟᱝ ᱛᱟᱦᱮᱱ ᱠᱟᱱᱟ, ᱜᱤᱫᱽᱨᱟᱹ ᱠᱚ ᱚᱲᱟᱜ ᱨᱮ ᱵᱟᱝ ᱠᱚ ᱡᱟᱹᱯᱤᱫ ᱫᱟᱲᱮᱭᱟᱜ ᱠᱟᱱᱟ, ᱚᱱᱟ ᱥᱟᱶ ᱥᱟᱶᱛᱮ ᱟᱛᱳ ᱴᱚᱞᱟ ᱨᱮᱱ ᱯᱟᱹᱴᱷᱩᱣᱟᱹ ᱜᱤᱫᱽᱨᱟᱹ ᱠᱚ ᱦᱩᱱᱟᱹᱝ ᱯᱟᱲᱦᱟᱣ ᱦᱚᱸ ᱵᱟᱝ ᱠᱚ ᱯᱟᱲᱦᱟᱣ ᱫᱟᱲᱮᱭᱟᱜ ᱠᱟᱱᱟ ᱵᱤᱡᱽᱞᱤ ᱢᱟᱨᱥᱟᱞ ᱵᱟᱝ ᱠᱷᱟᱹᱛᱤᱨ᱾ ᱩᱱᱟᱹᱜ ᱢᱩᱥᱠᱤᱞ ᱨᱮ ᱦᱚᱲ ᱠᱚ ᱛᱟᱦᱮᱸ ᱠᱟᱱ ᱨᱮᱦᱚᱸ ᱦᱩᱱᱟᱹᱝ ᱫᱚ ᱵᱟᱝ ᱠᱚ ᱨᱟᱹᱜᱤ ᱟᱠᱟᱱ ᱛᱟᱦᱮᱸᱫ᱾ ᱢᱮᱱᱠᱷᱟᱱ ᱵᱟᱨ ᱦᱟᱴ ᱯᱟᱨᱚᱢᱮᱱᱟ, ᱮᱱ ᱨᱮᱦᱚᱸ ᱵᱤᱡᱽᱞᱤ ᱢᱟᱨᱥᱟᱞ ᱫᱚ ᱟᱛᱳ ᱨᱮᱭᱟᱜ ᱵᱟᱝ ᱠᱚ ᱡᱩᱛ ᱞᱮᱫᱟ᱾ ᱟᱛᱳ ᱴᱚᱞᱟ ᱨᱮᱱ ᱢᱟᱹᱱᱟᱱ ᱦᱚᱲ ᱠᱚᱫᱚ ᱯᱟᱣᱟᱨ ᱚᱯᱷᱤᱥ ᱨᱮᱠᱚ ᱪᱟᱞᱟᱣ ᱮᱱᱟ ᱟᱨ ᱥᱟᱱᱟᱢ ᱞᱮᱠᱟᱱ ᱠᱟᱛᱷᱟ ᱠᱚ ᱞᱟᱹᱭ ᱵᱩᱡᱷᱟᱹᱣᱟᱫ ᱠᱚ ᱛᱟᱦᱮᱸᱫ᱾ ᱯᱟᱣᱟᱨ ᱚᱯᱷᱤᱥ ᱨᱮᱱ ᱦᱚᱲ ᱦᱚᱸ ᱪᱟᱞᱟᱜ ᱟᱠᱚ, ᱪᱟᱞᱟᱜ ᱟᱠᱚ ᱢᱮᱱ ᱠᱟᱛᱮᱫ ᱜᱮ ᱫᱤᱱ ᱠᱚ ᱯᱟᱨᱚᱢ ᱪᱟᱞᱟᱜ ᱠᱟᱱᱟ, ᱮᱱᱦᱚᱸ ᱚᱠᱚᱭ ᱦᱚᱸ ᱵᱟᱝ ᱠᱚ ᱪᱟᱞᱟᱣ ᱞᱮᱱᱟ᱾ ᱚᱱᱟᱛᱮ ᱵᱟᱨ ᱦᱟᱴ ᱛᱟᱭᱚᱢ ᱟᱛᱳ ᱴᱚᱞᱟ ᱨᱮᱱ ᱥᱟᱱᱟᱢ ᱦᱚᱲ ᱨᱟᱹᱜᱤ ᱠᱚ ᱥᱚᱫᱚᱨ ᱠᱮᱫᱟ ᱟᱨ ᱯᱟᱣᱟᱨ ᱚᱯᱷᱤᱥ ᱦᱚᱸᱠᱚ ᱠᱩᱞᱩᱯ ᱮᱥᱮᱫ ᱠᱮᱫᱟ᱾ ᱟᱛᱳ ᱦᱚᱲᱟᱜ ᱫᱟᱹᱵᱤ ᱫᱚ ᱱᱚᱣᱟ ᱜᱮ, ᱡᱩᱫᱤ ᱟᱹᱰᱤ ᱩᱥᱟᱹᱨᱟ ᱚᱱᱟ ᱞᱟᱭᱤᱱ ᱵᱟᱝ ᱠᱚ ᱡᱩᱛᱟ, ᱛᱟᱦᱚᱞᱮ ᱚᱱᱟ ᱯᱟᱣᱟᱨ ᱚᱯᱷᱤᱥ ᱫᱚ ᱵᱟᱝ ᱠᱚ ᱡᱷᱤᱡᱟ, ᱱᱚᱣᱟ ᱫᱟᱹᱵᱤ ᱠᱚ ᱫᱚᱦᱚ ᱠᱮᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱤᱥᱴ ᱥᱤᱝᱵᱷᱩᱢ ᱦᱚᱱᱚᱛ ᱪᱟᱠᱩᱞᱤᱭᱟᱹ ᱵᱞᱚᱠ ᱨᱮᱭᱟᱜ ᱪᱟᱠᱩᱞᱤᱭᱟᱹ ᱰᱟᱠ ᱵᱟᱝᱞᱳ ᱨᱮ ᱢᱤᱫ ᱜᱟᱞᱢᱟᱨᱟᱣ ᱠᱚ ᱥᱟᱵ ᱥᱟᱯᱲᱟᱣ ᱞᱮᱫ ᱛᱟᱦᱮᱸᱫ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚ᱾ ᱵᱟᱰᱟᱭ ᱧᱟᱢ ᱟᱠᱟᱱᱟ ᱡᱮ ᱵᱟᱝᱢᱟ ᱚᱱᱟ ᱜᱟᱞᱢᱟᱨᱟᱣ ᱨᱮᱫᱚ ᱜᱚᱴᱟᱣ ᱟᱠᱟᱫᱟ ᱡᱮ ᱟᱹᱰᱤ ᱩᱥᱟᱹᱨᱟ ᱡᱷᱟᱲᱠᱷᱚᱸᱰ ᱯᱚᱱᱚᱛ ᱨᱮᱱ ᱥᱤᱮᱢ ᱥᱟᱶ ᱠᱚ ᱧᱟᱯᱟᱢᱟ ᱟᱨ ᱫᱟᱨᱟᱭ ᱠᱟᱱ 4 ᱡᱩᱞᱟᱭ ᱡᱷᱟᱲᱠᱷᱚᱸᱰ ᱵᱚᱱᱫ ᱨᱮᱦᱚᱸ ᱜᱚᱲᱚ ᱠᱚ ᱮᱢᱟ᱾ 30ᱥᱮ ᱡᱩᱱ ᱦᱩᱞ ᱢᱟᱦᱟ ᱫᱚ ᱦᱩᱵᱩᱦᱩᱵᱩ ᱥᱮᱴᱮᱨᱚᱜ ᱠᱟᱱᱟ, ᱡᱟᱦᱟᱸ ᱫᱚ ᱡᱟᱹᱨᱩᱢ ᱢᱟᱦᱟ ᱦᱤᱞᱳᱜ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱜᱮ ᱦᱩᱞ ᱢᱟᱦᱟ ᱠᱚ ᱢᱟᱱᱟᱣᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱚᱱᱟ ᱦᱩᱞ ᱢᱟᱦᱟ ᱦᱤᱞᱳᱜ ᱫᱚ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚ ᱦᱩᱞ ᱠᱚ ᱮᱛᱚᱦᱚᱵ ᱞᱮᱫ ᱛᱟᱦᱮᱸᱫ᱾ ᱚᱱᱟ ᱫᱚ ᱛᱟᱦᱮᱸ ᱠᱟᱱᱟ 1855 ᱥᱟᱞ ᱨᱮᱭᱟᱜ 30ᱥᱮ ᱡᱩᱱ᱾ ᱩᱱ ᱦᱤᱞᱳᱜ ᱠᱷᱚᱱ ᱜᱮ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮ ᱟᱹᱰᱤ ᱞᱮᱠᱟᱱ ᱠᱟᱛᱷᱟ ᱜᱮ ᱨᱟᱠᱟᱵ ᱞᱮᱱᱟ, ᱟᱹᱰᱤ ᱞᱮᱠᱟᱱ ᱠᱟᱛᱷᱟ ᱜᱮ ᱥᱚᱫᱚᱨ ᱞᱮᱱᱟ ᱟᱨ ᱡᱤᱣᱤ ᱪᱟᱞᱟᱜ ᱢᱟᱭᱟᱢ ᱡᱚᱨᱚᱜ, ᱮᱱᱦᱚᱸ ᱵᱷᱟᱨᱚᱛ ᱫᱤᱥᱚᱢ ᱠᱚ ᱯᱷᱩᱨᱜᱟᱹᱞᱟ, ᱚᱱᱟ ᱠᱟᱛᱷᱟ ᱦᱚᱸᱠᱚ ᱞᱟᱹᱭ ᱥᱚᱫᱚᱨ ᱞᱮᱫ ᱛᱟᱦᱮᱸᱫ᱾ ᱢᱮᱱᱠᱷᱟᱱ ᱥᱟᱱᱛᱟᱲ ᱦᱚᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱡᱟᱦᱟᱸ ᱞᱮᱠᱟ ᱠᱟᱛᱷᱟ ᱠᱚ ᱞᱟᱹᱭ ᱞᱮᱜᱼᱟ, ᱚᱱᱠᱟ ᱜᱮ ᱡᱚᱢ ᱠᱟᱛᱮᱫ ᱵᱮᱜᱚᱨ ᱡᱚᱢ ᱠᱟᱛᱮᱫ ᱥᱤᱧ ᱧᱤᱫᱟᱹ ᱡᱟᱦᱟᱸᱭ ᱯᱩᱸᱰ ᱦᱟᱨᱛᱟ ᱦᱚᱲ ᱵᱷᱟᱨᱚᱛ ᱫᱤᱥᱚᱢ ᱨᱮᱠᱚ ᱛᱟᱦᱮᱸ ᱠᱟᱱᱟ ᱥᱮ ᱤᱝᱨᱮᱡᱽ ᱡᱟᱦᱟᱸᱭ ᱵᱷᱟᱨᱚᱛ ᱫᱤᱥᱚᱢ ᱨᱮᱠᱚ ᱛᱟᱦᱮᱸ ᱠᱟᱱᱟ, ᱩᱱᱠᱩ ᱴᱷᱮᱱ ᱠᱷᱚᱱ ᱱᱤᱭᱟᱹ ᱵᱷᱟᱨᱚᱛ ᱫᱤᱥᱚᱢ ᱫᱚᱠᱚ ᱯᱷᱩᱨᱜᱟᱹᱞ ᱞᱮᱫ ᱛᱟᱦᱮᱸᱫ᱾ ᱚᱱᱟ 30ᱥᱮ ᱡᱩᱱ ᱦᱩᱞ ᱢᱟᱦᱟ ᱫᱤᱥᱟᱹ ᱠᱟᱛᱮᱫ ᱜᱮ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱫᱤᱥᱟᱹ ᱠᱟᱛᱮᱫ ᱜᱮ 30ᱥᱮ ᱡᱩᱱ ᱦᱩᱞ ᱢᱟᱦᱟ ᱫᱚᱠᱚ ᱢᱟᱱᱟᱣᱮᱫ ᱠᱟᱱᱟ ᱫᱮᱥ ᱫᱤᱥᱚᱢ ᱨᱮ ᱥᱟᱱᱛᱟᱲ ᱦᱚᱲ ᱠᱚ᱾ ᱢᱮᱱᱠᱷᱟᱱ ᱡᱷᱟᱲᱠᱷᱚᱸᱰ ᱯᱚᱱᱚᱛ ᱨᱮ ᱱᱤᱛ ᱧᱮᱞᱚᱜ ᱠᱟᱱᱟ, ᱥᱟᱱᱛᱟᱞᱤ ᱛᱮ ᱚᱞ ᱯᱟᱲᱦᱟᱣ ᱠᱚ ᱢᱮᱱᱮᱫ ᱠᱟᱱᱟ ᱟᱹᱰᱤ ᱜᱟᱱ ᱯᱟᱹᱴᱷᱩᱣᱟᱹ ᱜᱤᱫᱽᱨᱟᱹ ᱥᱮ ᱥᱟᱱᱛᱟᱲ ᱜᱟᱛᱟᱠ ᱨᱮᱱ ᱦᱚᱲ ᱠᱚ᱾ ᱢᱮᱱᱠᱷᱟᱱ ᱡᱷᱟᱲᱠᱷᱚᱸᱰ ᱯᱚᱱᱚᱛ ᱨᱮᱱ ᱥᱤᱮᱢ ᱦᱮᱢᱚᱱᱛ ᱥᱚᱨᱮᱱ ᱫᱚ ᱩᱱᱠᱩᱣᱟᱜ ᱠᱟᱛᱷᱟ ᱨᱮ ᱱᱟᱥᱮ ᱦᱚᱸ ᱞᱩᱛᱩᱨ ᱵᱟᱝ ᱮ ᱴᱷᱮᱯᱮ ᱟᱠᱟᱫᱟ, ᱩᱱᱠᱩᱣᱟᱜ ᱠᱟᱛᱷᱟ ᱨᱮ ᱱᱟᱥᱮ ᱦᱚᱸ ᱫᱷᱮᱭᱟᱱ ᱵᱟᱝ ᱮ ᱮᱢ ᱟᱠᱟᱫᱟ᱾ ᱟᱹᱰᱤ ᱟᱭᱢᱟ ᱫᱷᱟᱣ ᱜᱮ ᱚᱯᱷᱤᱥ ᱟᱫᱟᱞᱚᱛ ᱠᱚᱨᱮ ᱥᱮ ᱥᱤᱮᱢ ᱴᱷᱮᱱ ᱪᱤᱴᱷᱤ ᱥᱟᱠᱟᱢ ᱦᱚᱸᱠᱚ ᱵᱷᱮᱡᱟ ᱟᱠᱟᱫᱟ ᱥᱟᱱᱛᱟᱲ ᱜᱟᱛᱟᱠ ᱨᱮᱱ ᱦᱚᱲ ᱠᱚ᱾ ᱚᱱᱟ ᱨᱮᱭᱟᱜ ᱡᱟᱦᱟᱱ ᱛᱮᱞᱟ ᱵᱟᱝ ᱠᱚ ᱧᱟᱢ ᱟᱠᱟᱫᱟ᱾ ᱚᱱᱟᱛᱮ ᱫᱟᱨᱟᱭ ᱠᱟᱱ 4 ᱡᱩᱞᱟᱭ ᱦᱤᱞᱳᱜ ᱡᱷᱟᱲᱠᱷᱚᱸᱰ ᱯᱚᱱᱚᱛ ᱵᱚᱱᱫ ᱨᱮᱭᱟᱜ ᱠᱟᱛᱷᱟ ᱦᱚᱸᱠᱚ ᱩᱪᱷᱟᱹᱱ ᱟᱠᱟᱫᱟ ᱢᱟᱹᱡᱷᱤ ᱯᱟᱨᱜᱟᱱᱟ ᱢᱚᱦᱚᱞ, ᱟᱥᱮᱠᱟ ᱥᱚᱝᱜᱚᱴᱷᱚᱱ ᱥᱟᱶᱛᱮ ᱟᱹᱰᱤ ᱜᱟᱱ ᱥᱚᱝᱜᱚᱴᱷᱚᱱ ᱨᱮᱱ ᱟᱹᱜᱩᱣᱟᱹᱱ ᱠᱚᱦᱚᱸ᱾ ᱡᱷᱟᱲᱠᱷᱚᱸᱰ ᱯᱚᱱᱚᱛ ᱵᱚᱱᱫ ᱵᱟᱠᱷᱨᱟ ᱛᱮ ᱵᱷᱮᱜᱟᱨ ᱵᱷᱮᱜᱟᱨ ᱴᱷᱟᱶ ᱨᱮ ᱢᱤᱴᱤᱝ ᱢᱤᱪᱷᱤᱞ ᱠᱚ ᱠᱚᱨᱟᱣᱮᱫ ᱠᱟᱱᱟ᱾ ᱟᱛᱳ ᱴᱚᱞᱟ ᱨᱮᱱ ᱦᱚᱲ ᱠᱚ ᱵᱟᱰᱟᱭ ᱦᱚᱪᱚᱭᱮᱫ ᱠᱚᱣᱟ, ᱥᱚᱦᱚᱨ ᱵᱟᱡᱟᱨ ᱨᱮᱱ ᱦᱚᱲ ᱠᱚ ᱵᱟᱰᱟᱭ ᱦᱚᱪᱚᱭᱮᱫ ᱠᱚᱣᱟ ᱡᱮ 4 ᱡᱩᱞᱟᱭ ᱦᱤᱞᱳᱜ ᱜᱚᱴᱟ ᱡᱷᱟᱲᱠᱷᱚᱸᱰ ᱯᱚᱱᱚᱛ ᱠᱚ ᱵᱚᱱᱫ ᱮᱫ ᱠᱟᱱᱟ ᱟᱹᱫᱤᱵᱟᱹᱥᱤ ᱜᱟᱛᱟᱠ ᱨᱮᱱ ᱦᱚᱲ ᱠᱚ᱾ ᱛᱮᱦᱮᱧ ᱪᱟᱹᱠᱩᱞᱤᱭᱟᱹ ᱴᱚᱴᱷᱟ ᱨᱮ ᱟᱞᱮ ᱫᱩᱯᱲᱩᱵ ᱞᱮ ᱥᱟᱯᱲᱟᱣ ᱞᱮᱫ ᱛᱟᱦᱮᱸ ᱠᱟᱱᱟ᱾ ᱫᱩᱯᱲᱩᱵ ᱨᱮ ᱱᱚᱣᱟ ᱞᱮ ᱜᱚᱴᱟ ᱠᱮᱜᱼᱟ, ᱛᱮᱦᱮᱧ ᱞᱚᱜᱚᱱ ᱛᱮ ᱞᱚᱜᱚᱱ ᱟᱞᱮ ᱢᱩᱠᱠᱷᱚᱢᱚᱱᱛᱨᱤ ᱥᱟᱞᱟᱜ ᱧᱟᱯᱟᱢᱚᱜ ᱞᱟᱹᱜᱤᱫ ᱞᱮ ᱠᱩᱨᱩᱢᱩᱴᱩᱭᱮᱫᱼᱟ᱾ ᱡᱷᱟᱲᱠᱷᱚᱸᱰ ᱨᱤᱱᱤᱡ ᱦᱮᱢᱚᱱᱛᱚ ᱥᱚᱨᱠᱟᱨ, ᱩᱱᱤ ᱟᱞᱮ ᱫᱟᱹᱵᱤ ᱥᱟᱠᱟᱢ ᱞᱮ ᱪᱟᱞᱟᱭ ᱞᱟᱹᱜᱤᱫ ᱟᱨ ᱱᱚᱣᱟ ᱞᱮ ᱪᱷᱟᱹᱴᱭᱟᱹᱨ ᱟᱠᱟᱫᱼᱟ᱾ ᱚᱱᱟ ᱥᱟᱶ ᱥᱟᱶᱛᱮ ᱱᱚᱜᱼᱚᱭ 4 ᱡᱩᱞᱟᱭ ᱡᱟᱦᱟᱸ ᱚᱞᱪᱤᱠᱤ ᱵᱟᱭᱥᱤᱭᱟᱜ ᱡᱟᱦᱟᱸ ᱢᱟᱱᱮ ᱡᱷᱟᱲᱠᱷᱚᱸᱰ ᱵᱚᱱᱫ ᱢᱮᱱᱟᱜᱼᱟ, ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱱᱚᱣᱟ ᱞᱮ ᱥᱚᱢᱚᱨᱛᱷᱚᱱ ᱠᱮᱜᱼᱟ ᱟᱨ ᱱᱚᱣᱟ ᱨᱮ ᱟᱞᱮ ᱜᱚᱲᱚ ᱞᱮ ᱛᱟᱦᱮᱱᱟ᱾ ᱚᱱᱟ ᱥᱟᱶ ᱥᱟᱶᱛᱮ ᱟᱹᱫᱤᱵᱟᱹᱥᱤ ᱥᱮᱸᱜᱮᱞ ᱚᱵᱷᱤᱭᱟᱱ ᱡᱟᱦᱟᱸ ᱠᱳᱞᱠᱟᱛᱟ ᱨᱮ ᱢᱤᱫᱴᱟᱝ ᱨᱮᱞᱤ ᱢᱮᱱᱟᱜᱼᱟ ᱥᱟᱞᱠᱷᱟᱱ ᱢᱩᱨᱢᱩ ᱜᱚᱢᱠᱮ ᱛᱤᱠᱤᱱᱟᱜ, ᱚᱱᱟ ᱨᱮᱞᱤ ᱨᱮᱦᱚᱸ ᱟᱞᱮ ᱞᱮ ᱥᱚᱢᱚᱨᱛᱷᱚᱱ ᱠᱮᱜᱼᱟ ᱟᱨ ᱚᱸᱰᱮ ᱦᱚᱸ ᱟᱞᱮ ᱜᱚᱲᱚ ᱞᱮ ᱮᱢᱚᱜ ᱠᱟᱱᱟ᱾ 30 ᱡᱩᱱ ᱡᱟᱦᱟᱸ ᱨᱮᱞᱤ ᱢᱮᱱᱟᱜᱼᱟ, ᱥᱟᱨᱱᱟ ᱫᱷᱚᱨᱚᱢ ᱨᱮᱱᱟᱜ ᱡᱟᱦᱟᱸ ᱨᱮᱞᱤ ᱠᱟᱱᱟ, ᱵᱤᱥᱥᱚ ᱥᱟᱨᱱᱟ ᱫᱷᱚᱨᱚᱢ, ᱚᱱᱟ ᱨᱮᱦᱚᱸ ᱟᱞᱮ ᱥᱚᱢᱚᱨᱛᱷᱚᱱ ᱞᱮ ᱮᱢ ᱠᱮᱜᱼᱟ ᱟᱨ ᱚᱸᱰᱮ ᱦᱚᱸ ᱟᱞᱮ ᱪᱟᱞᱟᱣ ᱠᱟᱛᱮᱫ ᱚᱱᱟ ᱞᱮ ᱥᱟᱹᱠᱷᱤ ᱥᱚᱵᱷᱟᱭᱟ ᱟᱨ ᱞᱮ ᱥᱚᱯᱷᱚᱞᱟ, ᱱᱚᱣᱟ ᱟᱞᱮ ᱞᱮ ᱴᱷᱟᱹᱣᱠᱟᱹ ᱠᱮᱜᱼᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱥᱟᱱᱛᱟᱲ ᱥᱚᱢᱟᱡᱽ ᱨᱮᱱ ᱦᱚᱲ ᱠᱚᱫᱚ ᱟᱹᱰᱤ ᱛᱮᱫ ᱠᱚ ᱥᱚᱨᱚᱞ ᱜᱮᱭᱟ, ᱟᱹᱰᱤ ᱛᱮᱫ ᱠᱚ ᱥᱤᱫᱷᱟᱹ ᱜᱮᱭᱟ᱾ ᱡᱟᱦᱟᱸᱭᱟᱜ ᱱᱟᱦᱟᱪᱟᱨ ᱠᱚᱪᱞᱚᱱ ᱨᱮ ᱦᱩᱱᱟᱹᱝ ᱵᱟᱝ ᱠᱚ ᱛᱟᱦᱮᱱᱟ᱾ ᱡᱟᱦᱟᱸ ᱴᱷᱟᱶ ᱨᱮ ᱱᱟᱦᱟᱪᱟᱨ ᱠᱚᱪᱞᱚᱱ ᱦᱩᱭᱩᱜ ᱠᱷᱟᱱ, ᱚᱱᱟ ᱴᱷᱟᱶ ᱠᱷᱚᱱ ᱫᱚᱠᱚ ᱥᱟᱦᱟᱜᱼᱟ᱾ ᱢᱮᱱᱠᱷᱟᱱ ᱱᱚᱰᱮ ᱧᱮᱞᱚᱜ ᱠᱟᱱᱟ, ᱥᱟᱱᱛᱟᱲ ᱥᱚᱢᱟᱡᱽ ᱨᱮᱱ ᱦᱚᱲ ᱠᱚᱫᱚ ᱱᱤᱛ ᱟᱠᱚᱣᱟᱜ ᱦᱚᱠ ᱟᱹᱭᱫᱟᱹᱨ ᱵᱟᱝ ᱠᱚ ᱧᱟᱢᱮᱫ ᱠᱟᱱᱛᱮ ᱥᱟᱹᱨᱫᱤ ᱥᱮᱸᱜᱮᱞ ᱨᱮᱠᱚ ᱧᱤᱨ ᱠᱷᱟᱫᱽᱞᱤᱜ ᱠᱟᱱᱟ᱾ ᱡᱟᱦᱟᱸ ᱫᱚ ᱵᱟᱰᱟᱭᱚᱜ ᱠᱟᱱᱟ, ᱡᱷᱟᱲᱠᱷᱚᱸᱰ ᱯᱚᱱᱚᱛ ᱨᱮ ᱯᱩᱞᱤᱥ ᱯᱨᱚᱥᱟᱥᱚᱱ ᱢᱮᱱᱟᱜ ᱟᱠᱟᱫ ᱠᱚᱣᱟ, ᱯᱷᱟᱹᱫ ᱠᱚ ᱢᱮᱱᱟᱜ ᱟᱠᱟᱫ ᱠᱚᱣᱟ, ᱩᱱᱠᱩᱣᱟᱜ ᱠᱟᱛᱷᱟ ᱵᱟᱝ ᱦᱩᱫᱤᱥ ᱠᱟᱛᱮ ᱡᱷᱟᱲᱠᱷᱚᱸᱰ ᱯᱚᱱᱚᱛ ᱨᱮᱱ ᱥᱟᱱᱛᱟᱲ ᱦᱚᱲ ᱠᱚᱫᱚ ᱱᱤᱛ ᱜᱚᱴᱟ ᱡᱷᱟᱲᱠᱷᱚᱸᱰ ᱵᱚᱱᱫ ᱨᱮᱭᱟᱜ ᱠᱟᱹᱢᱤ ᱨᱮᱠᱚ ᱪᱷᱩᱴᱟᱹᱣ ᱟᱠᱟᱱᱟ᱾ ᱟᱠᱚᱣᱟᱜ ᱫᱟᱹᱵᱤ ᱫᱚ ᱱᱚᱣᱟ ᱜᱮ, ᱦᱮᱢᱚᱱᱛ ᱥᱚᱨᱮᱱ ᱥᱚᱨᱠᱟᱨ ᱠᱤᱪᱷᱩ ᱫᱤᱱ ᱢᱟᱲᱟᱝ ᱠᱷᱚᱱ ᱠᱚ ᱵᱟᱰᱟᱭ ᱦᱚᱪᱚᱭᱮᱫᱮ ᱛᱟᱦᱮᱸᱫ, ᱡᱷᱟᱲᱠᱷᱚᱸᱰ ᱯᱚᱱᱚᱛ ᱨᱮ ᱡᱟᱛᱮ ᱚᱞ ᱪᱤᱠᱤ ᱞᱟᱹᱜᱩᱭ ᱢᱟ, ᱥᱟᱱᱛᱟᱞᱤ ᱛᱮ ᱯᱟᱹᱴᱷᱩᱣᱟᱹ ᱜᱤᱫᱽᱨᱟᱹ ᱠᱚ ᱚᱞ ᱯᱟᱲᱦᱟᱣ ᱫᱟᱲᱮᱭᱟᱜ ᱢᱟ, ᱥᱠᱩᱞ ᱠᱚᱞᱮᱡᱽ ᱠᱚᱨᱮ ᱥᱟᱱᱛᱟᱞᱤ ᱢᱤᱰᱤᱭᱟᱢ ᱡᱷᱤᱡᱩᱜ ᱢᱟ᱾ ᱢᱮᱱᱠᱷᱟᱱ ᱚᱱᱟ ᱠᱟᱛᱷᱟ ᱡᱷᱟᱲᱠᱷᱚᱸᱰ ᱥᱚᱨᱠᱟᱨ ᱥᱚᱨᱠᱟᱨ ᱵᱟᱝ ᱮ ᱟᱸᱜᱚᱪ ᱞᱮᱫᱟ᱾ ᱚᱱᱟ ᱛᱮᱜᱮ 4 ᱡᱩᱞᱟᱭ ᱦᱤᱞᱳᱜ ᱱᱤᱭᱟᱹ ᱵᱚᱱᱫ ᱠᱟᱹᱢᱤ ᱦᱚᱨᱟ ᱫᱚᱠᱚ ᱥᱟᱯᱲᱟᱣ ᱟᱠᱟᱫᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱳᱭᱮᱥᱴ ᱵᱮᱝᱜᱚᱞ ᱯᱚᱱᱚᱛ ᱵᱟᱸᱠᱩᱲᱟ ᱡᱮᱞᱟ ᱡᱚᱝᱜᱚᱞ ᱢᱚᱦᱚᱞ ᱨᱟᱣᱛᱚᱲᱟ ᱜᱨᱟᱢ ᱯᱚᱧᱪᱟᱭᱮᱛ ᱨᱮᱱᱟᱜ ᱪᱩᱨᱠᱩ ᱟᱹᱛᱩ ᱨᱮᱱᱟᱜ ᱟᱹᱰᱤ ᱫᱤᱱ ᱠᱷᱚᱱᱟᱜ ᱜᱮ ᱰᱟᱦᱟᱨ ᱵᱟᱹᱲᱤᱡ ᱜᱮᱭᱟ ᱥᱮ ᱵᱟᱹᱲᱤᱡ ᱦᱟᱞᱚᱛ ᱨᱮ ᱢᱮᱱᱟᱜ ᱟᱠᱟᱫᱟ᱾ ᱢᱮᱱᱠᱷᱟᱱ ᱱᱤᱛ ᱫᱷᱟᱹᱵᱤᱡ ᱛᱮ ᱚᱱᱟ ᱰᱟᱦᱟᱨ ᱥᱚᱨᱠᱟᱨ ᱯᱟᱦᱴᱟ ᱥᱮᱫ ᱠᱷᱚᱱ ᱵᱟᱝ ᱠᱚ ᱡᱩᱛᱨᱟᱹᱣ ᱟᱠᱟᱫᱟ᱾ ᱟᱨ ᱡᱟᱦᱟᱸ ᱠᱷᱟᱹᱛᱤᱨ ᱛᱮ ᱚᱱᱟ ᱟᱹᱛᱩ ᱨᱮᱱ ᱦᱚᱲ ᱠᱚᱣᱟᱜ ᱵᱷᱮᱜᱟᱨ ᱢᱤᱫᱴᱟᱝ ᱟᱲᱟᱝ ᱨᱟᱠᱟᱵ ᱟᱠᱟᱱᱟ ᱡᱮ ᱡᱩᱫᱤ ᱩᱱᱠᱩᱣᱟᱜ ᱚᱱᱟ ᱰᱟᱦᱟᱨ ᱵᱟᱝ ᱡᱩᱛ ᱨᱩᱣᱟᱹᱲᱚᱜᱼᱟ, ᱮᱱᱛᱮᱠᱷᱟᱱ ᱫᱟᱨᱟᱭ ᱠᱟᱱ 8 ᱡᱩᱞᱟᱭ ᱨᱮᱱᱟᱜ ᱯᱚᱧᱪᱟᱭᱮᱛ ᱵᱷᱳᱴ ᱩᱱᱠᱩ ᱠᱚ ᱵᱚᱭᱠᱚᱴᱟ᱾ ᱡᱚᱦᱟᱨ ᱜᱮ᱾ ᱛᱤᱦᱤᱧ ᱥᱮᱴᱮᱨ ᱦᱩᱭ ᱠᱟᱱᱟ ᱵᱟᱸᱠᱩᱲᱟ ᱡᱮᱞᱟ ᱨᱮᱱᱟᱜ ᱡᱟᱦᱟᱸ ᱫᱚ ᱡᱚᱝᱜᱚᱞ ᱢᱚᱦᱚᱞ ᱪᱩᱨᱠᱩ ᱟᱛᱳ ᱨᱮ, ᱡᱟᱦᱟᱸ ᱫᱚ ᱨᱟᱣᱛᱚᱲᱟ ᱜᱨᱟᱢ ᱯᱚᱧᱪᱟᱭᱮᱛ ᱯᱟᱲᱟᱜ ᱠᱟᱱᱟ᱾ ᱚᱱᱟ ᱜᱨᱟᱢ ᱯᱚᱧᱪᱟᱭᱮᱛ ᱟᱛᱳ ᱨᱮᱱ ᱦᱚᱲ ᱜᱮ ᱵᱷᱳᱴ ᱠᱚ ᱵᱚᱭᱠᱚᱴ ᱠᱟᱫᱟ᱾ ᱢᱟᱱᱮ ᱪᱮᱫ ᱠᱷᱟᱹᱛᱤᱨ ᱛᱮ ᱵᱷᱳᱴ ᱠᱚ ᱵᱚᱭᱠᱚᱴ ᱫᱟ, ᱥᱮ ᱪᱮᱫᱟᱜ ᱜᱮ ᱵᱷᱳᱴ ᱵᱚᱭᱠᱚᱴ ᱨᱮᱱᱟᱜ ᱠᱟᱨᱚᱱ ᱠᱟᱱ ᱛᱟᱠᱚᱣᱟ, ᱪᱮᱫ ᱠᱷᱟᱹᱛᱤᱨ ᱛᱮ ᱛᱤᱦᱤᱧ ᱱᱩᱱ ᱢᱟᱨᱟᱝ ᱡᱤᱱᱤᱥ ᱠᱚ ᱠᱟᱹᱢᱤᱭᱮᱫᱟ? ᱵᱷᱳᱴ ᱵᱚᱭᱠᱚᱴ ᱫᱚ ᱦᱚᱯᱚᱱ ᱦᱚᱯᱚᱱ ᱡᱤᱱᱤᱥ ᱫᱚ ᱵᱟᱝ ᱠᱟᱱᱟ᱾ ᱟᱨ ᱵᱷᱳᱴ ᱵᱚᱭᱠᱚᱴ ᱨᱮᱱᱟᱜ ᱩᱱᱠᱩ ᱥᱟᱞᱟᱜ ᱜᱮ ᱪᱮᱫ ᱠᱷᱟᱹᱛᱤᱨ ᱛᱮ ᱵᱷᱳᱴ ᱠᱚ ᱵᱚᱭᱠᱚᱴ ᱫᱟ, ᱛᱟᱦᱚᱞᱮ ᱩᱱᱠᱩ ᱥᱟᱞᱟᱜ ᱜᱮ ᱠᱩᱠᱞᱤ ᱨᱚᱯᱚᱲ ᱦᱟᱛᱟᱣ ᱞᱮᱜᱮ᱾ ᱟᱞᱮ ᱢᱟ ᱦᱟᱸᱜ ᱵᱷᱟᱹᱜᱤ ᱢᱚᱱᱮ ᱠᱟᱛᱮ ᱜᱮ ᱦᱟᱸᱜ ᱞᱮ ᱠᱚᱨᱟᱣ ᱮᱫᱟ ᱟᱨᱠᱤ, ᱵᱷᱳᱴ ᱞᱮ ᱵᱚᱭᱠᱚᱴ ᱟᱠᱟᱫᱟ᱾ ᱟᱫᱚ ᱛᱤᱱᱟᱹᱜ ᱜᱟᱱ ᱟᱞᱮ ᱟᱨᱠᱤ ᱥᱚᱨᱠᱟᱨᱮ ᱢᱮᱫ ᱞᱩᱛᱩᱨ ᱟᱞᱮ ᱠᱟᱱᱟ, ᱚᱱᱟ ᱫᱚ ᱟᱡ ᱜᱮ ᱦᱟᱸᱜ ᱵᱟᱲᱟᱭ ᱦᱚᱪᱚ ᱞᱮᱭᱟᱭ᱾ ᱯᱩᱨᱟᱹ ᱨᱟᱥᱛᱟ ᱜᱮ ᱠᱷᱟᱨᱟᱯ ᱜᱮᱭᱟ, ᱱᱚᱣᱟ ᱛᱮᱜᱮ ᱛᱚ ᱡᱚᱛᱚ ᱦᱚᱲ ᱠᱚ ᱦᱮᱡ ᱥᱮᱱᱚᱜ ᱠᱟᱱᱟ, ᱠᱤᱱᱛᱩ ᱱᱚᱜᱼᱚᱭ ᱛᱚ ᱱᱚᱣᱟ ᱨᱟᱥᱛᱟ ᱨᱮᱱᱟᱜ ᱠᱳᱱᱳ ᱢᱮᱫ ᱞᱩᱛᱩᱨ ᱵᱟᱝ ᱦᱩᱭ ᱠᱟᱱᱟ᱾ ᱱᱚᱣᱟ ᱦᱩᱭᱩᱜ ᱠᱟᱱᱟ 10 ᱛᱷᱮᱠᱮ 15 ᱵᱚᱪᱷᱚᱨ᱾ ᱵᱟᱝᱜᱮ, ᱱᱚᱣᱟ ᱨᱮᱱᱟᱜ ᱠᱳᱱᱳ ᱟᱨᱠᱤ ᱥᱚᱨᱠᱟᱨ ᱠᱳᱱᱳ ᱛᱚᱫᱚᱱᱛᱚ ᱜᱮ ᱵᱟᱭ ᱦᱟᱛᱟᱣ ᱠᱟᱫᱟ ᱟᱨᱠᱤ, ᱱᱚᱣᱟ ᱨᱟᱥᱛᱟ ᱪᱮᱫ ᱞᱮᱠᱟ ᱢᱮᱱᱟᱜᱼᱟ᱾ ᱟᱛᱳ ᱨᱮᱜᱮ ᱢᱮᱱᱟᱭ ᱛᱟᱞᱮᱭᱟ ᱢᱮᱢᱵᱟᱨ, ᱯᱨᱚᱫᱷᱟᱱ, ᱠᱤᱱᱛᱩ ᱠᱳᱱᱳ ᱟᱨᱠᱤ ᱩᱱᱠᱤᱱᱟᱜ ᱠᱳᱱᱳ ᱜᱩᱨᱩᱛᱛᱚ ᱵᱟᱹᱱᱩᱜᱼᱟ᱾ ᱟᱥᱟ ᱢᱟ ᱟᱨᱠᱤ ᱪᱮᱥᱴᱟᱭᱮᱫ ᱜᱮᱭᱟᱞᱮ ᱟᱨᱠᱤ, ᱥᱚᱨᱠᱟᱨ ᱪᱮᱛᱟᱱ ᱨᱮ ᱟᱨᱠᱤ ᱯᱟᱹᱛᱭᱟᱹᱣ ᱢᱮᱱᱟᱜ ᱛᱮ ᱟᱞᱮ ᱵᱷᱳᱴ ᱞᱮ ᱮᱢᱟᱭ ᱠᱟᱱ ᱜᱮᱭᱟ ᱟᱨᱠᱤ, ᱟᱞᱮ ᱦᱚᱸᱞᱮ ᱪᱮᱥᱴᱟᱭᱮᱫᱼᱟ ᱱᱚᱣᱟ ᱨᱟᱥᱛᱟ ᱦᱩᱭᱩᱜ ᱢᱟ᱾ ᱟᱞᱮᱭᱟᱜ ᱟᱨᱠᱤ ᱩᱱᱤ ᱟᱥᱟ ᱯᱩᱨᱩᱱ ᱛᱟᱞᱮᱭᱟ ᱵᱟᱭ ᱯᱩᱨᱩᱱ ᱛᱟᱞᱮᱭᱟ, ᱮᱠᱷᱚᱱ ᱟᱞᱮ ᱛᱚ ᱵᱟᱞᱮ ᱞᱟᱹᱭ ᱫᱟᱲᱮᱭᱟᱜ ᱠᱟᱱᱟ᱾ ᱟᱞᱮ ᱢᱟ ᱟᱥᱟ ᱠᱟᱛᱮ ᱜᱮᱞᱮ ᱠᱚᱨᱟᱣ᱾ ᱦᱩᱭᱮᱱ ᱜᱮᱭᱟ ᱰᱷᱮᱨ ᱵᱚᱪᱷᱚᱨ ᱜᱮ᱾ ᱮᱢ ᱫᱚ ᱞᱟᱹᱭ ᱫᱚᱠᱚ ᱞᱟᱹᱭᱮᱫ ᱛᱟᱦᱮᱸᱫ ᱡᱮ ᱞᱮ ᱵᱮᱱᱟᱣ ᱫᱚᱦᱲᱟᱭᱟ, ᱡᱮ ᱚᱱᱠᱟ ᱠᱚ ᱢᱚᱱᱮ ᱠᱚ ᱞᱟᱹᱭ ᱞᱮᱫ ᱛᱟᱦᱮᱸᱫ, ᱟᱫᱚ ᱤᱱᱟᱹ ᱠᱟᱛᱮ ᱠᱷᱚᱱ ᱦᱚᱭᱛᱳ ᱵᱟᱝ ᱠᱚ ᱵᱮᱱᱟᱣ ᱠᱟᱫᱟ, ᱦᱚᱭᱛᱳ ᱵᱟᱹᱲᱤᱡ ᱜᱮ ᱦᱮᱱᱟᱜ ᱛᱟᱞᱮᱭᱟ᱾ ᱟᱞᱮ ᱫᱚ ᱦᱤᱡᱩᱜ ᱟᱞᱮ ᱥᱮᱱᱚᱜ ᱟᱞᱮ ᱜᱤᱫᱽᱨᱟᱹ ᱟᱛᱮ ᱫᱚᱢᱮ ᱚᱥᱩᱵᱤᱫᱷᱟ ᱦᱩᱭᱩᱜ ᱛᱟᱞᱮᱭᱟ᱾ ᱡᱟᱦᱟᱸ ᱞᱮᱠᱟ ᱜᱟᱹᱰᱤ ᱛᱮ ᱡᱩᱫᱤ ᱞᱮ ᱪᱟᱞᱟᱜᱼᱟ, ᱡᱩᱫᱤ ᱡᱟᱦᱟᱸ ᱞᱮᱠᱟ ᱞᱮ ᱯᱟᱞᱴᱤ ᱞᱮᱱᱠᱷᱟᱱ ᱜᱤᱫᱽᱨᱟᱹ ᱟᱛᱮ ᱫᱚ ᱥᱮ ᱤᱭᱟᱹᱜ ᱜᱮᱭᱟ ᱥᱮ ᱯᱟᱞᱴᱤ ᱜᱮᱭᱟ ᱜᱟᱹᱰᱤ, ᱡᱮᱢᱚᱱ ᱠᱷᱟᱸᱡᱟᱝ ᱜᱮᱭᱟ ᱜᱚᱴᱟ ᱜᱮᱥᱮ, ᱠᱚᱲᱟ ᱯᱟᱲᱟ ᱠᱷᱚᱱ ᱵᱟᱹᱨᱤᱠᱩᱞ ᱦᱟᱹᱵᱤᱡ ᱵᱟᱹᱲᱤᱡ ᱜᱮᱭᱟ ᱨᱟᱥᱛᱟ᱾ ᱟᱫᱚ ᱦᱤᱡᱩᱜ ᱥᱮᱱᱚᱜ ᱟᱞᱮᱭᱟᱜ ᱠᱳᱱᱳ ᱛᱤᱱᱟᱹᱜ ᱚᱥᱩᱵᱤᱫᱷᱟ ᱦᱩᱭᱩᱜ ᱠᱟᱱᱟ, ᱳᱭ ᱠᱷᱟᱹᱛᱤᱨ ᱛᱮ ᱚᱱᱟᱛᱮ ᱚᱵᱚᱨᱳᱫᱷ ᱠᱟᱫᱟᱞᱮ ᱤᱭᱟᱹ ᱫᱚ, ᱵᱷᱳᱴ ᱫᱚ, ᱡᱮ ᱵᱷᱳᱴ ᱫᱚ ᱵᱟᱝᱵᱚᱱ ᱮᱢᱟ ᱢᱮᱱᱛᱮ᱾ ᱯᱩᱨᱩᱱ ᱫᱚ ᱵᱚᱞᱛᱮ ᱜᱮᱞᱮ ᱱᱤᱛᱚᱜ ᱯᱟᱨᱴᱤ ᱨᱮᱱ ᱦᱚᱲ ᱠᱚ ᱦᱤᱡᱩᱜᱼᱟ ᱛᱚ, ᱧᱮᱞ ᱟᱠᱚ ᱪᱮᱫᱟᱜ ᱯᱮ ᱵᱚᱱᱫᱚ ᱠᱟᱫᱟ, ᱮᱭ ᱠᱟᱨᱚᱱ ᱛᱮ ᱱᱚᱣᱟ ᱨᱟᱥᱛᱟ ᱦᱚᱛᱮ ᱛᱮ ᱟᱞᱮ ᱫᱚᱞᱮ ᱵᱷᱳᱴ ᱞᱮ ᱚᱵᱚᱨᱳᱫᱷ ᱠᱟᱫᱟ ᱢᱮᱱᱛᱮ᱾ ᱚᱥᱩᱵᱤᱫᱷᱟ ᱫᱚ ᱱᱤᱭᱟᱹ ᱜᱮ ᱵᱟᱹᱵᱩ, ᱨᱟᱥᱛᱟ ᱜᱷᱟᱴ ᱠᱟᱹᱴᱤᱡ ᱠᱟᱹᱴᱤᱡ ᱜᱤᱫᱽᱨᱟᱹᱣᱟᱜ ᱦᱚᱸ ᱫᱚᱢᱮ ᱚᱥᱩᱵᱤᱫᱷᱟ᱾ ᱟᱨ ᱱᱚᱜᱼᱚᱭ ᱨᱟᱥᱛᱟ ᱛᱮ ᱦᱚᱲ ᱠᱚ ᱦᱤᱡᱩᱜ ᱥᱮᱱᱚᱜᱼᱟ, ᱯᱨᱟᱭ ᱜᱮ ᱱᱚᱰᱮ ᱠᱚ ᱮᱠᱥᱤᱰᱮᱱᱚᱜᱼᱟ᱾ ᱮᱨᱯᱚᱨ ᱱᱚᱜᱼᱚᱭ ᱥᱠᱩᱞ ᱠᱚᱠᱚ ᱪᱟᱞᱟᱜᱼᱟ ᱠᱟᱹᱴᱤᱡ ᱠᱟᱹᱴᱤᱡ ᱜᱤᱫᱽᱨᱟᱹ, ᱱᱩᱠᱩᱣᱟᱜ ᱦᱚᱸ ᱫᱚᱢᱮ ᱚᱥᱩᱵᱤᱫᱷᱟ ᱠᱚᱞᱮᱡᱽ ᱠᱚ᱾ ᱮᱨᱯᱚᱨ ᱱᱚᱜᱼᱚᱭ ᱰᱮᱞᱤᱵᱷᱟᱨᱤ ᱢᱚᱦᱤᱞᱟ ᱞᱮ ᱤᱫᱤ ᱟᱹᱜᱩ ᱠᱚᱣᱟ, ᱨᱟᱥᱛᱟ ᱦᱚᱸᱛᱚ ᱫᱚᱢᱮ ᱠᱷᱟᱨᱟᱯ ᱜᱮᱭᱟ ᱥᱮ, ᱛᱟᱦᱞᱮ ᱚᱱᱟ ᱠᱷᱟᱹᱛᱤᱨ ᱫᱚᱢᱮ ᱜᱮ ᱚᱥᱩᱵᱤᱫᱷᱟ ᱦᱩᱭᱩᱜ ᱠᱟᱱ ᱛᱟᱞᱮᱭᱟ᱾ ᱟᱞᱮ ᱛᱚ ᱱᱟᱜᱚᱨᱤᱠ ᱠᱟᱱᱟᱞᱤᱧ ᱥᱚᱨᱠᱟᱨ ᱨᱮᱱ, ᱟᱞᱮ ᱞᱮ ᱛᱤᱦᱤᱧ ᱞᱮ ᱚᱵᱚᱨᱳᱫᱷ ᱠᱟᱫᱟ᱾ ᱛᱤᱦᱤᱧ ᱡᱩᱫᱤ ᱱᱚᱣᱟ ᱵᱟᱭ ᱥᱟᱠᱥᱮᱥ ᱛᱟᱞᱮᱭᱟ, ᱛᱟᱦᱞᱮ ᱚᱠᱚᱭ ᱞᱟᱹᱜᱤᱫ ᱛᱮ ᱛᱚᱵᱩ ᱛᱤᱦᱤᱧ ᱫᱚ ᱢᱮᱱᱟᱭ ᱱᱤ ᱵᱷᱟᱨᱚᱛ ᱥᱚᱨᱠᱟᱨ ᱫᱚ? ᱱᱩᱠᱩ ᱟᱞᱮ ᱞᱟᱹᱜᱤᱫ ᱜᱮᱛᱚ, ᱡᱚᱱᱚᱥᱟᱫᱷᱟᱨᱚᱱ ᱞᱟᱹᱜᱤᱫ ᱜᱮᱛᱚ᱾ ᱡᱤᱛᱟᱹᱣ ᱟᱠᱟᱫ ᱠᱚ ᱞᱟᱹᱜᱤᱫ ᱟᱞᱮ ᱞᱮ ᱟᱥᱟ ᱞᱮᱱᱟ ᱡᱮ ᱱᱮᱛᱟ ᱢᱚᱱᱛᱨᱤ ᱵᱚᱱ ᱫᱚᱦᱚ ᱟᱠᱟᱫ ᱠᱚᱣᱟ, ᱡᱮᱢᱚᱱ ᱯᱚᱫ ᱞᱟᱦᱟ 5 ᱵᱚᱪᱷᱚᱨ ᱛᱟᱦᱮᱸ ᱠᱟᱱ ᱛᱟᱞᱮᱭᱟ ᱴᱤᱮᱢᱥᱤ ᱨᱮᱱ ᱢᱮᱢᱵᱟᱨ, 5 ᱵᱚᱪᱷᱚᱨ ᱞᱮ ᱧᱮᱞ ᱠᱮᱫᱮᱭᱟ, ᱱᱚᱜᱼᱚ ᱱᱚᱝᱠᱟ ᱚᱲᱟᱜ ᱫᱩᱣᱟᱹᱨ ᱵᱟᱭ ᱵᱮᱵᱚᱥᱛᱷᱟ ᱟᱫ ᱞᱮᱭᱟ, ᱠᱩᱧ ᱩᱱ ᱫᱤᱱ ᱠᱷᱚᱱ ᱞᱮ ᱟᱯᱚᱛᱛᱤ ᱞᱮᱜᱼᱟ, ᱵᱟᱭ ᱮᱢ ᱫᱟᱲᱮᱭᱟᱜ ᱞᱮᱭᱟ᱾ ᱯᱨᱚᱫᱷᱟᱱ ᱦᱮᱡ ᱮᱱᱟ, ᱟᱹᱠᱤᱱᱟᱜ ᱵᱟᱨ ᱛᱟᱞᱟ ᱫᱟᱞᱟᱱ ᱠᱤᱱ ᱵᱮᱱᱟᱣ ᱠᱮᱫᱟ, ᱛᱟ ᱨᱟᱥᱛᱟ ᱜᱷᱟᱴ ᱱᱚᱜᱼᱚ ᱱᱚᱝᱠᱟ ᱠᱤᱱ ᱠᱚᱨᱟᱣ ᱠᱮᱫᱟ᱾ ᱱᱚᱜᱼᱚᱭ ᱰᱨᱮᱱ ᱢᱮᱱᱟᱜ ᱠᱟᱫᱟ 200 ᱠᱤᱞᱳᱢᱤᱴᱟᱨ, 200 ᱦᱩᱭᱩᱜᱼᱟ ᱠᱤᱞᱳᱢᱤᱴᱟᱨ ᱚᱸᱰᱮ ᱠᱷᱚᱱ ᱰᱨᱮᱱ, 200 ᱢᱤᱴᱟᱨ᱾ ᱱᱚᱜᱼᱚ ᱱᱟ ᱰᱨᱮᱱ ᱛᱮᱦᱮᱧ 15 ᱵᱚᱪᱷᱚᱨ ᱠᱷᱚᱱ ᱞᱟᱹᱭ ᱠᱮᱫᱟ ᱰᱨᱮᱱ ᱵᱮᱱᱟᱣ ᱠᱟᱛᱟᱞᱮ ᱯᱮ, ᱰᱨᱮᱱ ᱡᱩᱫᱤ ᱦᱩᱭ ᱞᱮᱱᱠᱷᱟᱱ ᱫᱚ ᱨᱟᱥᱛᱟ ᱵᱷᱟᱹᱜᱤ ᱴᱷᱤᱠ ᱛᱟᱦᱮᱱᱟ, ᱠᱤᱱᱛᱩ ᱟᱡ ᱯᱚᱨᱡᱚᱱᱛᱚ ᱵᱟᱝᱠᱤᱱ ᱚᱨᱡᱚ ᱠᱟᱫ ᱛᱟᱞᱮᱭᱟ᱾ ᱟᱞᱮ ᱚᱱᱟ ᱦᱚᱛᱮᱡ ᱛᱮ ᱟᱞᱮ ᱛᱮᱦᱮᱧ ᱫᱚ ᱚᱵᱚᱨᱳᱫᱷ ᱵᱟᱫᱽᱫᱷᱚᱜ ᱠᱟᱱᱟ, ᱛᱮᱦᱮᱧ ᱵᱚᱭᱠᱚᱴ ᱛᱮᱞᱮ ᱵᱟᱫᱽᱫᱷᱚᱜ ᱠᱟᱱᱟ᱾ ᱡᱩᱫᱤ ᱜᱨᱟᱢ ᱯᱚᱧᱪᱟᱭᱮᱛ ᱵᱟᱭ ᱟᱸᱡᱚᱢ ᱫᱟ, ᱵᱤᱰᱤᱳ ᱛᱚ ᱟᱸᱡᱚᱢ ᱠᱮᱫᱟ᱾ ᱵᱤᱰᱤᱳ ᱴᱷᱮᱱ ᱪᱟᱞᱟᱣ ᱠᱟᱱᱟ, ᱩᱱᱤ ᱯᱮᱥ ᱠᱷᱟᱣ ᱫᱮᱞᱮ, ᱦᱩᱭᱩᱜᱼᱟ, ᱦᱩᱭᱩᱜᱼᱟ, ᱛᱤᱥ ᱦᱩᱭᱩᱜᱼᱟ ᱟᱫᱚ? ᱱᱚᱣᱟ ᱥᱮᱫ, ᱱᱚᱣᱟᱛᱮ ᱟᱵᱚᱨᱮᱱ ᱱᱩᱭ ᱪᱮᱫ ᱛᱟᱭ ᱧᱩᱛᱩᱢ, ᱟᱵᱚ ᱫᱤᱫᱤ, ᱥᱚᱵᱟᱛᱤ ᱫᱤᱫᱤ, ᱩᱱᱤ ᱦᱮᱡ ᱞᱮᱱᱟᱭ, ᱢᱩᱪᱤ ᱠᱟᱴᱟ ᱱᱚᱰᱮ ᱫᱩᱲᱩᱵ ᱞᱮᱱᱟᱭ, ᱦᱮᱸ, ᱡᱩᱥᱱᱟ ᱢᱟᱱᱰᱤ, ᱩᱱᱤ ᱞᱮ ᱢᱮᱱ ᱠᱟᱣᱫᱮᱭᱟ, ᱩᱱᱤ ᱢᱮᱱᱫᱟ, "ᱴᱷᱤᱠ ᱟᱪᱷᱮ, ᱦᱩᱭᱩᱜᱼᱟ, ᱦᱩᱭᱩᱜᱼᱟ᱾" ᱩᱱᱤ ᱠᱤᱱᱛᱩ ᱵᱟᱭ ᱚᱨᱡᱚ ᱠᱟᱫᱟ᱾ ᱱᱚᱣᱟᱛᱮ ᱰᱤᱮᱢ ᱡᱚᱠᱷᱚᱱ, ᱱᱚᱣᱟᱛᱮ ᱡᱚᱠᱷᱚᱱ ᱢᱮᱯᱟᱭ, ᱰᱤᱮᱢ ᱱᱤᱡᱮ ᱦᱮᱡ ᱠᱟᱛᱮ ᱛᱟᱲᱟᱢ ᱤᱫᱤᱭᱮᱫᱟ, ᱱᱚᱰᱮ ᱠᱷᱚᱱᱮ ᱪᱟᱞᱟᱣ ᱠᱟᱱᱟ ᱥᱩᱛᱟᱹᱱ, ᱦᱮᱡ ᱥᱮᱱ ᱟᱠᱟᱱᱟ ᱵᱟᱨ ᱫᱷᱟᱣ, ᱠᱤᱱᱛᱩ ᱩᱱᱤ ᱦᱚᱸ ᱵᱟᱭ ᱵᱮᱸᱜᱮᱫ ᱞᱩᱛᱩᱨ ᱠᱟᱣᱫᱟ᱾ ᱱᱚᱣᱟ ᱨᱟᱥᱛᱟ ᱛᱤᱱᱟᱹᱜ ᱫᱤᱱ ᱠᱷᱚᱱ ᱱᱤᱝᱠᱟᱹ ᱵᱟᱹᱲᱤᱡ? ᱱᱚᱣᱟ ᱢᱮᱱᱟᱜ ᱠᱟᱫᱟ ᱠᱚᱢ ᱠᱚᱨᱮ ᱛᱮᱦᱮᱧ 20-25 ᱵᱚᱪᱷᱚᱨ᱾ ᱯᱤᱪ ᱠᱟᱛᱮ ᱢᱤᱫ ᱫᱷᱟᱣ? ᱯᱤᱪ ᱠᱟᱛᱮ ᱢᱤᱫ ᱫᱷᱟᱣ ᱦᱩᱭ ᱞᱮᱱᱟ, ᱟᱫᱚ ᱵᱟᱝ᱾ ᱠᱟᱹᱴᱤᱡ ᱦᱟᱸᱰᱮ ᱱᱟᱰᱮ ᱠᱚ ᱯᱩᱴᱤᱭᱮᱫᱟ, ᱥᱟᱢᱟᱱᱱᱚ ᱠᱟᱹᱴᱤᱡ ᱠᱟᱹᱴᱤᱡ ᱦᱟᱸᱰᱮ ᱱᱟᱰᱮ, ᱤᱱᱟᱹᱜᱮ, ᱟᱫᱚ ᱵᱟᱝ᱾ ᱛᱮᱦᱮᱧ ᱠᱚᱢ ᱠᱚᱨᱮ 15 ᱵᱚᱪᱷᱚᱨ, ᱚᱱᱟ ᱯᱩᱴᱤ ᱯᱚᱨ 15 ᱵᱚᱪᱷᱚᱨ ᱱᱤᱛᱚᱜ ᱢᱮᱱᱟᱜ ᱠᱟᱫᱟ ᱱᱚᱝᱠᱟᱱ ᱚᱵᱚᱥᱛᱷᱟ᱾ ᱵᱟᱝ, ᱟᱞᱮ ᱫᱚᱞᱮ ᱮᱢ ᱠᱟᱫᱟ, ᱠᱟᱨᱚᱱ ᱡᱮᱦᱮᱛᱩ ᱡᱚᱱᱚᱥᱟᱫᱷᱟᱨᱚᱱᱟᱜ ᱡᱟ ᱦᱤᱡᱩᱜ ᱥᱮᱱᱚᱜ ᱦᱚᱲᱟᱜ ᱚᱥᱩᱵᱤᱫᱷᱟᱜ ᱠᱟᱱᱟ ᱮᱵᱚᱝ ᱟᱞᱮᱭᱟᱜ ᱦᱚᱸ ᱚᱥᱩᱵᱤᱫᱷᱟᱜ ᱠᱟᱱᱟ᱾ ᱱᱚᱰᱮ ᱢᱚᱴᱚᱨ ᱥᱟᱭᱠᱮᱞ ᱛᱮ ᱚᱸᱰᱮ ᱠᱚ ᱮᱠᱥᱤᱰᱮᱱᱴᱚᱜ ᱠᱟᱱᱟ ᱠᱚ, ᱱᱚᱰᱮ ᱚᱠᱚᱭ ᱛᱤ ᱡᱟᱸᱜᱟ ᱚᱥᱩᱵᱤᱫᱷᱟ ᱨᱟᱹᱯᱩᱫᱚᱜ ᱠᱟᱱᱟ ᱠᱚ, ᱡᱟᱨ ᱡᱚᱱᱱᱮ ᱟᱞᱮ ᱛᱤᱦᱤᱧ ᱮᱢ ᱛᱮᱞᱮ ᱵᱟᱫᱽᱫᱷᱚ ᱠᱟᱱᱟ᱾ ᱥᱚᱨᱠᱟᱨ ᱡᱩᱫᱤ ᱵᱟᱭ ᱠᱚᱭᱚᱜ ᱫᱟ, ᱟᱞᱮ ᱮᱢ ᱛᱮᱞᱮ ᱵᱟᱫᱽᱫᱷᱚᱜ ᱠᱟᱱᱟ᱾ ᱟᱞᱮ ᱜᱮ ᱠᱚᱥᱴᱚ ᱞᱮ ᱵᱩᱡᱷᱟᱹᱣ ᱮᱫᱟ᱾ ᱟᱞᱮᱭᱟᱜ ᱫᱩᱣᱟᱹᱨ ᱥᱟᱢᱟᱝ ᱨᱮ ᱱᱩᱱᱟᱹᱜ ᱜᱟᱱ ᱞᱚᱥᱚᱫ, ᱱᱩᱱ ᱢᱟᱨᱟᱝ ᱰᱚᱵᱷᱟ ᱛᱟᱦᱮᱱ ᱠᱟᱱᱟ, ᱟᱞᱮ ᱮᱢ ᱛᱮᱞᱮ ᱵᱟᱫᱽᱫᱷᱚᱜ ᱠᱟᱱᱟ᱾ ᱵᱷᱳᱴ ᱫᱚ ᱱᱤᱭᱟᱹ ᱠᱟᱨᱚᱱ ᱛᱮᱜᱮ ᱵᱚᱭᱠᱚᱴᱚᱜᱼᱟ ᱜᱚᱢᱠᱮ, ᱟᱹᱵᱤᱱ ᱡᱩᱫᱤ ᱪᱤᱱᱛᱟᱹ ᱠᱟᱛᱮ ᱵᱤᱱ ᱧᱮᱞᱟ, ᱢᱤᱫᱴᱟᱝ ᱜᱤᱫᱽᱨᱟᱹ ᱡᱚᱠᱷᱚᱱ ᱟᱭᱳᱣᱟᱜ ᱛᱚᱣᱟ ᱵᱟᱭ ᱧᱟᱢᱟ, ᱩᱱᱫᱚᱭ ᱨᱟᱜᱟ᱾ ᱥᱮᱨᱚᱠᱚᱢ ᱟᱞᱮ ᱦᱚᱸ ᱥᱚᱨᱠᱟᱨ ᱴᱷᱮᱱ ᱱᱚᱝᱠᱟ ᱞᱮ ᱨᱟᱜ ᱞᱮᱫᱟ, ᱱᱚᱝᱠᱟ ᱞᱮ ᱢᱮᱱ ᱠᱟᱫᱟ, ᱠᱳᱱᱳ ᱥᱩᱨᱟᱹ ᱦᱚᱸ ᱵᱟᱝ ᱦᱩᱭ ᱠᱟᱱᱟ᱾ ᱟᱞᱮ ᱟᱹᱛᱩ ᱨᱮᱜᱮ ᱯᱨᱚᱫᱷᱟᱱ ᱮᱵᱚᱝ ᱱᱤᱭᱟᱹ ᱟᱞᱮᱭᱟᱜ ᱯᱟᱲᱟ ᱠᱷᱚᱱ ᱠᱟᱹᱴᱤᱡ ᱥᱩᱨ ᱨᱮ ᱛᱟᱭ ᱚᱲᱟᱜ, ᱯᱨᱚᱫᱷᱟᱱ ᱢᱮᱱ ᱠᱟᱛᱮᱫ ᱮᱵᱚᱝ ᱥᱚᱨᱠᱟᱨᱤ ᱟᱹᱰᱤ ᱩᱛᱟᱹᱨ ᱚᱫᱷᱤᱠᱟᱨᱤ ᱜᱮᱞᱮ ᱢᱮᱱ ᱟᱠᱟᱫ ᱠᱚᱣᱟ, ᱢᱮᱱᱠᱷᱟᱱ ᱱᱚᱣᱟ ᱨᱟᱥᱛᱟ ᱱᱤᱭᱮ ᱫᱚ ᱠᱳᱱᱳ ᱦᱮᱞᱫᱳᱞ ᱵᱟᱹᱱᱩᱜᱼᱟ᱾ ᱟᱞᱮ ᱱᱚᱣᱟ ᱮᱢᱚᱱ ᱢᱤᱫᱴᱟᱝ ᱨᱟᱥᱛᱟ ᱠᱟᱱᱟ, ᱱᱤᱭᱟᱹ ᱨᱟᱥᱛᱟ ᱪᱮᱛᱟᱱ ᱨᱮᱜᱮ ᱟᱞᱮ ᱠᱚᱲᱟᱯᱟᱲᱟ ᱡᱟᱦᱟᱸ ᱠᱚᱞᱮᱡᱽ ᱢᱮᱱᱟᱜ, ᱱᱚᱣᱟ ᱠᱚᱞᱮᱡᱽ ᱨᱮᱱ ᱜᱤᱫᱽᱨᱟᱹ ᱥᱮ ᱟᱞᱮ ᱡᱷᱤᱞᱤᱢᱤᱞᱤ ᱟᱣᱩᱴᱯᱳᱥᱴ ᱠᱷᱚᱱ ᱵᱟᱨᱤᱠᱩᱞ ᱢᱮᱱ ᱛᱷᱟᱱᱟ ᱛᱟᱞᱮ, ᱥᱚᱵ ᱥᱚᱢᱚᱭ ᱯᱚᱛᱷᱚ ᱪᱟᱞᱤᱛᱚ ᱢᱟᱱᱮ ᱦᱚᱲ ᱠᱚ ᱦᱮᱡ ᱥᱮᱱᱚᱜᱼᱟ ᱮᱵᱚᱝ ᱟᱨᱚ ᱵᱟᱦᱨᱮ ᱫᱤᱥᱚᱢ ᱠᱷᱚᱱ ᱦᱚᱸ, ᱢᱟᱱᱮ ᱵᱟᱡᱟᱨ ᱥᱟᱦᱟᱨ ᱠᱷᱚᱱ ᱱᱚᱣᱟ ᱥᱩᱛᱟᱹᱱ ᱴᱩᱨᱤᱥᱴ ᱫᱚᱢᱮ ᱠᱚ ᱦᱮᱡ ᱥᱮᱱᱚᱜᱼᱟ᱾ ᱢᱮᱱᱠᱷᱟᱱ ᱱᱚᱜᱼᱚ ᱱᱟ ᱨᱟᱥᱛᱟ ᱨᱮ ᱮᱛᱚ ᱢᱟᱡᱷᱮ ᱢᱟᱡᱷᱮ ᱫᱩᱨᱜᱷᱚᱴᱚᱱᱟ ᱜᱷᱚᱴᱟᱣ ᱠᱟᱱᱟ, ᱠᱤᱪᱷᱩ ᱫᱚ ᱥᱩᱛᱟᱹᱱ ᱵᱟᱝ ᱥᱮᱱ ᱠᱟᱛᱮᱫ ᱟᱛᱨᱟ ᱫᱷᱩᱨᱟᱹ ᱨᱟᱥᱛᱟ ᱠᱷᱚᱱ ᱦᱚᱸᱠᱚ ᱨᱩᱣᱟᱹᱲ ᱟᱠᱟᱱᱟ᱾ ᱱᱚᱜᱼᱚ ᱱᱚᱝᱠᱟᱱᱟᱜ ᱠᱷᱟᱹᱛᱤᱨ ᱛᱮ ᱟᱞᱮ ᱱᱚᱜᱼᱚ ᱱᱚᱣᱟ ᱦᱟᱨᱠᱮᱛ, ᱱᱚᱜᱼᱚ ᱱᱟ ᱦᱟᱭᱨᱟᱱ, ᱥᱮ ᱟᱹᱛᱩ ᱚᱲᱟᱜ ᱨᱮᱱ ᱦᱟᱲᱟᱢ ᱵᱩᱲᱦᱤ ᱦᱚᱲ, ᱦᱟᱢᱟᱞ ᱦᱚᱲᱢᱚ ᱟᱭᱳ ᱦᱚᱲ ᱠᱚ ᱦᱟᱥᱯᱟᱛᱟᱞ ᱤᱫᱤ ᱥᱮ ᱟᱨᱚ ᱮᱢᱟᱱ ᱛᱮᱱ ᱪᱟᱞᱟᱜ ᱯᱨᱚᱪᱚᱱᱰᱚ ᱚᱥᱩᱵᱤᱫᱷᱟ ᱛᱟᱞᱮ᱾ ᱚᱱᱟ ᱢᱮᱱ ᱠᱟᱛᱮᱫ ᱜᱮ ᱟᱞᱮᱭᱟᱜ ᱤᱪᱪᱷᱟ, ᱡᱮᱦᱮᱛᱩ ᱥᱚᱨᱠᱟᱨ ᱢᱮᱱ ᱠᱟᱛᱮ ᱵᱟᱭ ᱟᱸᱡᱚᱢ ᱟᱠᱟᱫᱟ, ᱟᱵᱚ ᱫᱚ ᱦᱚᱨ ᱨᱮᱜᱮ ᱵᱚᱱ ᱛᱤᱸᱜᱩᱱᱟ᱾ ᱦᱚᱨ ᱞᱟᱹᱜᱤᱫ ᱡᱚᱠᱷᱚᱱ ᱫᱚᱨᱠᱟᱨ ᱛᱟᱵᱚᱱ, ᱦᱚᱨ ᱜᱮᱵᱚᱱ ᱮᱥᱮᱫᱟ᱾ ᱦᱚᱨ ᱵᱚᱱ ᱪᱮᱫ ᱞᱮᱠᱟ ᱠᱟᱛᱮ ᱵᱚᱱ ᱮᱥᱮᱫᱟ? ᱡᱟᱛᱮ ᱥᱚᱨᱠᱟᱨ ᱨᱮᱱ ᱦᱚᱲ ᱠᱚ ᱦᱤᱡᱩᱜ ᱢᱟ, ᱱᱚᱜᱼᱚᱭ ᱥᱩᱨ ᱨᱮ ᱚᱱᱟ ᱵᱷᱳᱴ ᱵᱚᱱ ᱵᱚᱱᱫᱚ ᱠᱟᱜᱼᱟ᱾ ᱵᱷᱳᱴ ᱵᱚᱱ ᱵᱚᱱᱫᱚ ᱞᱮᱠᱷᱟᱱ ᱜᱮ ᱦᱟᱸᱜ ᱟᱵᱚᱣᱟᱜ ᱢᱤᱫᱴᱟᱝ ᱡᱟᱦᱟᱱᱟᱜ ᱪᱤᱱᱛᱟᱹ ᱵᱷᱟᱵᱽᱱᱟ ᱦᱩᱭᱩᱜᱼᱟ᱾ ᱱᱚᱣᱟ ᱢᱮᱱ ᱠᱟᱛᱮ ᱜᱮ ᱟᱞᱮ ᱫᱚ ᱱᱚᱣᱟ ᱵᱷᱳᱴ ᱞᱮ ᱵᱚᱱᱫᱚ ᱟᱠᱟᱫᱟ᱾ ᱚᱠᱟ ᱯᱮ ᱥᱮᱱ ᱞᱮᱱ ᱛᱟᱯᱮ? ᱥᱠᱩᱞ᱾ ᱚᱠᱟ ᱨᱮᱯᱮ ᱯᱟᱲᱦᱟᱜᱼᱟ? ᱢᱩᱪᱤᱠᱟᱴᱟ᱾ ᱱᱚᱣᱟ ᱨᱟᱥᱛᱟ ᱛᱮᱜᱮ ᱯᱮ ᱥᱮᱱᱚᱜᱼᱟ? ᱦᱮᱸ᱾ ᱱᱚᱣᱟ ᱨᱟᱥᱛᱟ ᱵᱷᱟᱜᱮ ᱜᱮᱭᱟ ᱥᱮ ᱵᱟᱹᱲᱤᱡ ᱜᱮᱭᱟ? ᱵᱟᱹᱲᱤᱡ ᱜᱮᱭᱟ᱾ ᱟᱹᱰᱤ ᱠᱚᱥᱴᱚ ᱛᱮᱯᱮ ᱦᱮᱡ ᱥᱮᱱᱚᱜ ᱛᱮ ᱱᱚᱣᱟ ᱨᱟᱥᱛᱟ ᱛᱮ? ᱦᱮᱸ᱾ ᱰᱷᱮᱠᱟ ᱟᱹᱜᱩᱭ ᱫᱟᱯᱮ ᱟᱯᱮ? ᱟᱢᱟᱜ ᱧᱩᱛᱩᱢ ᱫᱚ? ᱱᱤᱨᱩᱯᱚᱢᱟ ᱦᱟᱸᱥᱫᱟ᱾ ᱪᱮᱫ ᱨᱮᱢ ᱯᱟᱲᱦᱟᱜ ᱛᱮ? 6 ᱨᱮ᱾ ᱟᱹᱰᱤ ᱠᱚᱥᱴᱚ ᱛᱮ ᱥᱠᱩᱞ ᱯᱮ ᱪᱟᱞᱟᱜᱼᱟ ᱱᱚᱣᱟ ᱨᱟᱥᱛᱟ ᱛᱮ? ᱦᱮᱸ᱾ ᱟᱨ ᱚᱲᱟᱜ ᱛᱟᱢ ᱫᱚ ᱚᱠᱟᱨᱮ? ᱪᱩᱨᱠᱩ᱾ আমি এই রাস্তা দিয়েই যাতায়াত করি, কারণ এটাই আমার স্কুলে যাওয়ার রাস্তা। এই রাস্তার এই বেহাল দশা নিয়ে আমাদের মধ্যে ক্ষোভ ছিলই। এখন গ্রামের লোক এই ব্যাপারটা নিয়ে যখন প্রতিবাদ করছে, আমি মানে 100% এই ব্যাপারটাকে সমর্থন করি। কারণ শুধু আমাদের যাতায়াত না, বিভিন্ন রোগীর গাড়ি যেগুলো যাতায়াত করে বা প্রত্যেক দিন যে মানুষ যাতায়াত করছে, এই রাস্তাটা যেভাবে নষ্ট হচ্ছে বা ভেঙে যাচ্ছে, সেটার সংরক্ষণ দরকার। কারণ রাস্তা শুধু করে দিয়ে দায়িত্ব নিয়ে ছেড়ে দিলেই তো হয় না, কোনো একটা জিনিস তৈরি করার পর সেটার রক্ষণাবেক্ষণও দরকার। সুতরাং এই প্রতিবাদটাকে আমি সমর্থন করি। অবশ্যই এটা খুব ভালো উদ্যোগ এবং আমি চাইবো যে সরকার এই ব্যাপারটায় অন্তত দৃষ্টিপাত করুক, কারণ এই প্রত্যন্ত এলাকাগুলো এই রাস্তাঘাটের সংস্কারের অভাবে আরও বেশি করে যেন পিছিয়ে যাচ্ছে। এটা যাতে না হয়, সেটার ব্যাপারে দৃষ্টি আকর্ষণ করার জন্য অবশ্যই ঊর্ধ্বতন কর্তৃপক্ষকে বলবো। স্যার, আপনার নাম? দেখুন, রাউতাড়া গ্রাম পঞ্চায়েতের 21টি ভোট গ্রহণ কেন্দ্রের 19টি সংসদ, 19টি সংসদের বাসিন্দাদের মধ্যে তপশিলি উপজাতি সংখ্যা চুরকু মুচিকাটাতে সব বেশি। সেক্ষেত্রে তপশিলি উপজাতি সম্প্রদায়ের মানুষদের চাহিদা পূরণ করার জন্য বাংলার মা মাটি মানুষের সরকার সর্বতোভাবে চেষ্টা করে এলাকার উন্নয়নকে ত্বরান্বিত করেছেন বাংলার মাননীয় মুখ্যমন্ত্রী মমতা বন্দ্যোপাধ্যায়। এ বিষয়ে কোনো সংশয় নেই। স্থানীয় যদি কোনো কাজ থাকে, ইতিপূর্বে তাদের অবহিত করা দরকার ছিল। লোকাল পঞ্চায়েত, পঞ্চায়েত সমিতির কার্যালয় বা বিডিও মহোদয়ের কাছে, কিন্তু এ পর্যন্ত তারা আমাদের কাছে বা সরকারিভাবে কোনো কার্যালয়ে কোনো অভিযোগ নেই। নিছক পরিকল্পনা মাফিক হয়তো ভোট বয়কটের ডাক দিয়েছে মুষ্টিমেয় কয়েকজন বিজেপির ভেকধারী লোকেরা। এক্ষেত্রে আমরা বিশ্বাস করি ওই গ্রামের মানুষ সার্বিকভাবে ভোট দান করবে এবং আমরা ভোট বয়কটের বিরোধী। গণতান্ত্রিক প্রজাতন্ত্র দেশ ভারতবর্ষ, এই দেশের মানুষ প্রজাতান্ত্রিকভাবে গণতন্ত্রের মধ্য দিয়ে নির্বাচিত সরকার দেশ চালায় এবং সর্বক্ষেত্রে গ্রামের ক্ষেত্রেও সেই আবহাওয়া। আমরা জনগণকে বারে বারে জানিয়েছি, যদি আপনাদের কোনো সুনির্দিষ্ট দাবি থাকে, দাবি দাওয়া আদায় করার ক্ষেত্রে বিভিন্ন কার্যালয় খোলা আছে, আসুন, আপনাদের সঙ্গে আলোচনার মধ্য দিয়ে সমাধান সম্ভব। কিন্তু বন্ধ, হরতাল বা ভোট বয়কট বিরোধিতা করলে যারা বিরোধিতার নেতৃত্ব দিচ্ছেন, তারা ভুল করছেন। আমার মনে হয় আমাদের তৃণমূল কংগ্রেস সেখানে সক্রিয় ভূমিকা পালন করবে, এ বিষয়ে কোনো সন্দেহ নেই। ᱟᱸᱡᱚᱢ ᱠᱮᱫ ᱛᱟᱵᱚᱱᱟᱯᱮ, ᱚᱸᱰᱮᱱ ᱪᱩᱨᱠᱩ ᱟᱛᱳ ᱨᱮᱱ ᱦᱚᱲ ᱪᱮᱫ ᱠᱚᱠᱚ ᱞᱟᱹᱭ ᱠᱮᱫᱟ ᱥᱮ ᱪᱮᱫ ᱠᱷᱟᱹᱛᱤᱨ ᱛᱮ ᱟᱠᱚ ᱵᱷᱳᱴ ᱠᱚ ᱵᱚᱭᱠᱚᱴ ᱫᱟ᱾ ᱟᱠᱚ ᱠᱚ ᱞᱟᱹᱭᱫᱟ ᱟᱞᱮᱭᱟᱜ ᱨᱟᱥᱛᱟ ᱫᱤᱨᱜᱷᱚ ᱫᱤᱱ ᱫᱷᱚᱨᱮ ᱵᱮᱦᱟᱞ ᱚᱵᱚᱥᱛᱟ ᱨᱮ ᱦᱮᱱᱟᱜᱼᱟ, ᱚᱱᱟ ᱠᱷᱟᱹᱛᱤᱨ ᱛᱮ ᱟᱞᱮ ᱵᱷᱳᱴ, ᱱᱤᱭᱟᱹ ᱡᱟᱦᱟᱸ ᱯᱚᱧᱪᱟᱭᱮᱛ ᱤᱞᱮᱠᱥᱚᱱ ᱨᱮᱱᱟᱜ ᱵᱷᱳᱴ, ᱚᱱᱟᱞᱮ ᱵᱚᱭᱠᱚᱴ ᱫᱟ᱾ ᱤᱧᱜᱮ ᱥᱤᱫᱩ ᱢᱟᱱᱰᱤ, ᱴᱨᱟᱭᱤᱵᱽ ᱴᱤᱵᱷᱤ, ᱵᱟᱸᱠᱩᱲᱟ᱾ Santali Special, sponsored by Nature Pure, rice bran oil and mustard oil, 100% natural and 100% healthy. Co-sponsored by Kalyani Fish Feed, faster growth and maximum farming profits.